ᱱᱚᱣᱟ ᱤᱫᱤ ᱠᱟᱛᱮᱱ ᱜᱮ, ᱱᱚᱝᱠᱟᱱᱟᱜ ᱤᱫᱤ ᱠᱟᱛᱮᱱ ᱜᱮ ᱢᱤᱫ ᱚᱠᱛᱚ ᱨᱮ ᱧᱮᱞ ᱟᱠᱟᱱᱟ, ᱟᱵᱚ ᱡᱟᱦᱟᱸᱭ ᱤᱭᱩᱴᱩᱵᱟᱨ, ᱧᱩᱛᱩᱢ ᱵᱟᱹᱧ ᱧᱩᱢᱮᱭᱟ, ᱵᱟᱲᱟᱭᱟᱵᱚ ᱡᱚᱛᱚ ᱦᱚᱲ, ᱛᱚ ᱚᱱᱠᱟᱱ ᱠᱚᱠᱚ ᱯᱳᱥᱴ ᱞᱮᱜᱼᱟ, ᱩᱱᱨᱮ ᱡᱟᱦᱟᱸ ᱛᱤᱱᱟᱹᱜ ᱵᱚ ᱡᱟᱸᱜᱮ ᱫᱟᱨᱟᱢ ᱞᱮᱜᱼᱟ, ᱦᱮᱸ ᱥᱮ? ᱩᱱᱤ ᱚᱱᱟ ᱞᱮᱠᱟᱜᱮ ᱱᱚᱣᱟ ᱦᱚᱸ ᱡᱩᱫᱤ ᱵᱟᱵᱚ ᱡᱟᱸᱜᱮ ᱫᱟᱨᱟᱢᱮᱜᱼᱟ, ᱮᱱᱠᱷᱟᱱ ᱵᱩᱡᱷᱟᱹᱣ ᱟᱵᱚ, ᱟᱵᱚ ᱚᱠᱚᱭ ᱪᱚ ᱵᱚ ᱥᱟᱨᱦᱟᱣᱮᱫ ᱠᱚᱣᱟ ᱟᱨ ᱚᱠᱚᱭ ᱪᱚ ᱯᱟᱥᱮᱡ ᱨᱟᱹᱜᱤ ᱡᱟᱞᱟᱛᱮ ᱩᱱᱠᱩ ᱪᱮᱛᱟᱱ ᱨᱮᱵᱚ ᱠᱟᱨᱵᱟᱭ᱾ ᱤᱧ ᱫᱚ ᱦᱩᱭᱩᱜ ᱠᱷᱟᱱ ᱫᱚ ᱵᱤᱪᱟᱹᱨ ᱵᱟᱨᱟᱵᱟᱨᱤ ᱦᱩᱭᱩᱜ ᱞᱟᱹᱠᱛᱤ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱨᱚᱵᱤᱱ ᱦᱮᱢᱵᱨᱚᱢ ᱜᱚᱢᱠᱮ ᱛᱟᱹᱠᱤᱱ᱾ ᱟᱨ ᱛᱮᱦᱮᱧ ᱵᱚᱱ ᱠᱟᱛᱷᱟᱭ ᱞᱟᱹᱜᱤᱫ, ᱱᱩᱠᱤᱱ ᱢᱤᱫ ᱥᱳᱥᱟᱞ ᱢᱤᱰᱤᱭᱟ ᱨᱮᱠᱤᱱ ᱯᱳᱥᱴ ᱟᱠᱟᱫᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ, ᱡᱟᱦᱟᱸ ᱨᱮᱫᱚ ᱧᱮᱞᱚᱜ ᱠᱟᱱᱟ ᱟᱵᱚᱱᱤᱡ ᱯᱷᱮᱢᱟᱥ ᱥᱤᱝᱜᱟᱨ ᱥᱮ ᱯᱚᱯᱩᱞᱟᱨ ᱥᱤᱝᱜᱟᱨ ᱨᱟᱢ ᱢᱟᱱᱰᱤ ᱛᱟᱹᱠᱤᱱ ᱦᱳᱞᱤ ᱠᱤᱱ ᱢᱟᱱᱟᱣ ᱮᱫᱟ ᱠᱤᱱ᱾ ᱮᱱᱠᱷᱟᱱ ᱱᱚᱣᱟ ᱠᱚ ᱤᱫᱤ ᱠᱟᱛᱮ ᱜᱮ ᱠᱤᱪᱷᱩ ᱜᱟᱱ ᱯᱳᱥᱴ ᱛᱟᱞᱟᱨᱮ ᱠᱤᱪᱷᱩ ᱜᱟᱱ ᱠᱤᱱ ᱚᱞ ᱟᱠᱟᱫᱟ, ᱱᱚᱣᱟ ᱤᱫᱤ ᱠᱟᱛᱮ ᱵᱚᱱ ᱜᱟᱞᱢᱟᱨᱟᱣ ᱞᱟᱹᱜᱤᱫ ᱛᱟᱦᱮᱸᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱹᱰᱤ ᱟᱹᱰᱤ ᱥᱟᱨᱦᱟᱣ, ᱥᱟᱹᱜᱩᱱ ᱥᱮᱛᱟᱜ ᱵᱮᱲᱟ ᱨᱮᱱᱟᱜ ᱥᱟᱹᱜᱩᱱ ᱡᱚᱦᱟᱨ᱾ ᱮᱠᱟᱞ᱾ ᱜᱚᱢᱠᱮ, ᱡᱟᱦᱟᱸ ᱞᱮᱠᱟ ᱦᱟᱸᱜ ᱱᱚᱜᱼᱚᱭ ᱨᱟᱢ ᱢᱟᱱᱰᱤ ᱦᱳᱞᱤ ᱯᱩᱨᱱᱤᱢᱟᱭ ᱢᱟᱱᱟᱣ ᱮᱫᱟᱭ, ᱟᱨ ᱚᱱᱟᱨᱮ ᱟᱹᱵᱤᱱ ᱵᱤᱱ ᱚᱞ ᱟᱠᱟᱫᱟ, ᱱᱚᱣᱟ ᱪᱮᱫ ᱫᱷᱚᱨᱚᱱ ᱨᱮᱱᱟᱜ ᱚᱥᱚᱵᱷᱚᱛᱟ ᱪᱷᱚᱵᱤ? ᱮᱱᱠᱷᱟᱱ ᱱᱚᱣᱟᱴᱟᱜ ᱪᱮᱫᱟᱜ ᱵᱤᱱ ᱚᱞ ᱠᱮᱫᱟ? ᱥᱩᱢᱩᱝ ᱱᱚᱣᱟ ᱠᱷᱟᱹᱛᱤᱨ ᱚᱞ ᱦᱩᱭᱱᱟ ᱱᱚᱣᱟ ᱫᱚ, ᱵᱟᱲᱟᱭ ᱜᱮᱭᱟᱵᱚ ᱨᱟᱢ ᱢᱟᱱᱰᱤ ᱢᱤᱫᱴᱮᱱ ᱟᱵᱚ ᱥᱟᱱᱛᱟᱲᱤ ᱤᱱᱰᱟᱥᱴᱨᱤ ᱨᱤᱱᱤᱡ ᱢᱤᱫ ᱜᱟᱭᱱᱟᱦᱟᱨ ᱠᱟᱱᱟᱭ, ᱟᱭ ᱢᱤᱱ ᱥᱤᱝᱜᱟᱨ ᱠᱟᱱᱟᱭ᱾ ᱟᱨ ᱱᱚᱣᱟ ᱤᱫᱤ ᱠᱟᱛᱮᱱ ᱡᱚᱛᱚ ᱦᱚᱲ ᱵᱚ ᱵᱟᱲᱟᱭᱟ᱾ ᱟᱨ ᱱᱚᱝᱠᱟᱱ ᱠᱚ ᱦᱚᱲ ᱜᱮ ᱡᱟᱹᱥᱛᱤ ᱠᱟᱭᱛᱮ ᱵᱚ ᱧᱮᱞᱮᱜᱼᱟ, ᱦᱤᱱᱫᱩ ᱠᱚᱣᱟᱜ ᱡᱟᱦᱟᱸ ᱟᱹᱨᱤᱪᱟᱹᱞᱤ ᱠᱟᱱᱟ, ᱱᱚᱣᱟ ᱠᱚ ᱯᱨᱚᱢᱳᱴ ᱤᱭᱟᱹᱭᱟ᱾ ᱟᱨ ᱱᱚᱣᱟ ᱢᱟᱲᱟᱝ ᱨᱮᱦᱚᱸ ᱱᱚᱝᱠᱟᱱ ᱠᱚ ᱟᱵᱚ ᱥᱟᱱᱛᱟᱲ ᱤᱱᱰᱟᱥᱴᱨᱤ ᱨᱮᱱ ᱦᱚᱲ ᱠᱚᱣᱟᱜ ᱫᱤᱠᱩ ᱚᱨᱥᱚᱝ ᱤᱫᱤ ᱠᱟᱛᱮ ᱪᱤᱛᱟᱹᱨ ᱠᱚᱵᱚ ᱧᱮᱞ ᱟᱠᱟᱫᱼᱟ᱾ ᱥᱳᱥᱟᱞ ᱢᱤᱰᱤᱭᱟ ᱨᱮ ᱚᱱᱟ ᱯᱟᱥᱱᱟᱣ ᱦᱚᱸ ᱯᱟᱥᱱᱟᱜ ᱠᱟᱱᱟ᱾ ᱠᱟᱛᱷᱟ ᱫᱚ ᱦᱩᱭᱩᱜ ᱠᱟᱱᱟ, ᱥᱟᱱᱛᱟᱲ ᱢᱤᱫᱴᱮᱱ ᱟᱨᱴᱤᱥᱴ ᱦᱩᱭ ᱠᱟᱛᱮᱱ ᱫᱤᱠᱩ ᱠᱚ ᱚᱨᱥᱚᱝ ᱛᱮ ᱵᱟᱡᱷᱟᱣ ᱟᱠᱟᱱ ᱦᱚᱲ, ᱩᱱᱠᱩᱣᱟᱜ ᱡᱩᱫᱤ ᱵᱚ ᱯᱨᱚᱢᱳᱴ ᱟᱵᱚ, ᱯᱟᱥᱱᱟᱣ ᱟᱵᱚ, ᱮᱱᱠᱷᱟᱱ ᱚᱠᱟ ᱨᱮᱪᱚ ᱧᱮᱞᱚᱜᱚᱜ ᱠᱟᱱᱟ, ᱱᱚᱣᱟ ᱤᱫᱤ ᱠᱟᱛᱮᱱ ᱟᱵᱚ ᱥᱟᱶᱛᱟ ᱯᱟᱦᱴᱟ ᱠᱷᱚᱱ ᱩᱱᱠᱩ ᱤᱫᱤ ᱠᱟᱛᱮᱱ ᱡᱟᱦᱟᱸ ᱥᱴᱮᱯ ᱦᱟᱛᱟᱣ ᱞᱟᱹᱠᱛᱤ ᱠᱟᱱ ᱛᱟᱵᱚᱱᱟ ᱟᱵᱚ, ᱦᱮᱸ ᱥᱮ, ᱩᱱᱠᱩ ᱪᱮᱛᱟᱱ ᱨᱮ ᱡᱟᱦᱟᱸ ᱠᱟᱨᱣᱟᱭ ᱦᱩᱭᱩᱜ ᱞᱟᱹᱠᱛᱤ ᱠᱟᱱᱟ, ᱛᱚ ᱚᱱᱟ ᱠᱚ ᱵᱟᱭ ᱧᱮᱞᱚᱜᱚᱜ ᱠᱟᱱᱟ᱾ ᱛᱚ ᱚᱱᱟᱛᱤᱧ ᱚᱱᱟ ᱫᱚ ᱚᱞ ᱦᱩᱭᱱᱟ ᱡᱮ ᱟᱵᱚ ᱛᱮᱦᱮᱧ ᱡᱮᱦᱮᱛᱩ ᱥᱟᱱᱛᱟᱲ ᱠᱟᱱ ᱜᱮᱭᱟ ᱠᱚ ᱥᱮ ᱟᱹᱫᱤᱵᱟᱹᱥᱤ ᱠᱟᱱ ᱜᱮᱭᱟ ᱠᱚ, ᱛᱚ ᱱᱩᱠᱩ ᱦᱚᱲᱟᱜ ᱪᱮᱫ ᱚᱥᱚᱵᱷᱚᱛᱟ ᱱᱚᱣᱟ ᱦᱩᱭᱩᱜ ᱠᱟᱱᱟ ᱟᱨ ᱱᱚᱣᱟ ᱨᱮ ᱟᱵᱚ ᱛᱷᱤᱨ ᱛᱷᱟᱨ ᱢᱮᱱᱟᱜ ᱵᱚᱱᱟ ᱡᱚᱛᱚ ᱦᱚᱲ᱾ ᱱᱚᱰᱮ ᱟᱵᱚ ᱡᱟᱦᱟᱸ ᱛᱤᱱᱟᱹᱜ ᱜᱚᱱᱚ ᱥᱚᱝᱜᱚᱴᱷᱚᱱ ᱠᱚ ᱢᱮᱱᱟᱜ ᱠᱚᱣᱟ ᱟᱵᱚ ᱛᱟᱞᱟ, ᱦᱮᱸ ᱥᱮ? ᱮᱠᱟᱞ, ᱮᱠᱟᱞ᱾ ᱟᱨ ᱱᱩᱠᱩ ᱦᱚᱲ ᱵᱟᱠᱚ ᱨᱚᱲᱮᱫᱼᱟ᱾ ᱮᱱᱠᱷᱟᱱ ᱡᱟᱦᱟᱸ ᱞᱮᱠᱟ ᱟᱨ ᱢᱤᱫᱴᱟᱝ ᱠᱟᱛᱷᱟᱢ ᱨᱟᱠᱟᱵ ᱦᱚᱴᱚ ᱠᱟᱫᱟ ᱡᱮ ᱵᱟᱠᱚ ᱨᱚᱲ ᱮᱫᱟ, ᱮᱱᱠᱷᱟᱱ ᱛᱮᱦᱮᱧ ᱪᱮᱫᱟᱜ ᱵᱟᱠᱚ ᱨᱚᱲ ᱮᱫᱟ? ᱪᱮᱫ ᱮᱢ ᱢᱚᱱᱮᱭᱮᱫᱟ ᱱᱚᱣᱟ ᱠᱚ ᱤᱫᱤ ᱠᱟᱛᱮ, ᱩᱱᱠᱩ ᱪᱮᱫᱟᱜ ᱵᱟᱠᱚ ᱨᱚᱲ ᱮᱫᱟ? ᱮᱴᱟᱜ ᱮᱴᱟᱜ ᱥᱚᱝᱜᱚᱴᱷᱚᱱ ᱥᱮ ᱥᱟᱶᱛᱟ ᱥᱩᱥᱟᱹᱨᱤᱭᱟᱹ ᱠᱚ ᱡᱟᱦᱟᱸ ᱠᱚ ᱢᱮᱱᱟᱜ ᱠᱚᱣᱟ? ᱮᱵᱟᱨ ᱱᱚᱣᱟ ᱫᱚ ᱥᱤᱫᱷᱟᱹ ᱥᱤᱫᱷᱟᱹ ᱞᱟᱹᱭ ᱜᱟᱱᱚᱜᱼᱟ, ᱮᱱᱠᱷᱟᱱ ᱚᱱᱟ ᱚᱨᱥᱚᱝ ᱨᱮ ᱟᱠᱚ ᱦᱚᱸᱠᱚ ᱵᱟᱡᱷᱟᱣ ᱠᱟᱱᱛᱮ ᱵᱟᱠᱚ ᱨᱚᱲ ᱫᱟᱲᱮᱭᱟᱜ ᱠᱟᱱᱟ᱾ ᱮᱠᱟᱞ᱾ ᱚᱱᱟ ᱥᱟᱶᱛᱮ ᱟᱨᱦᱚᱸ ᱢᱤᱫᱴᱟᱝ ᱠᱩᱠᱞᱤ ᱛᱮᱭᱟᱜ ᱮᱢ ᱫᱚᱦᱚ ᱠᱟᱫᱟ, ᱡᱟᱦᱟᱸ ᱥᱮᱠᱮᱱᱰ ᱠᱩᱠᱞᱤ ᱛᱮᱭᱟᱜ ᱥᱮ ᱠᱚᱥᱪᱮᱱ ᱞᱮᱠᱟᱛᱮᱢ ᱫᱚᱦᱚ ᱠᱟᱫᱟ ᱡᱮ ᱱᱩᱠᱩ ᱫᱚ ᱚᱠᱚᱭ ᱠᱟᱱᱟ ᱠᱚ? ᱮᱱᱠᱷᱟᱱ ᱱᱚᱣᱟ ᱨᱮᱭᱟᱜ ᱢᱟᱱᱮ ᱫᱚ ᱪᱮᱫ? ᱱᱩᱠᱩ ᱫᱚ ᱚᱠᱚᱭ ᱠᱟᱱᱟ ᱠᱚ, ᱱᱚᱣᱟ ᱢᱮᱱ ᱥᱮ ᱱᱚᱣᱟ ᱠᱟᱱᱟ, ᱱᱚᱣᱟ ᱫᱚ ᱠᱟᱹᱴᱤᱡ ᱢᱤᱢ ᱫᱷᱟᱨᱟ ᱛᱮᱜᱮᱧ ᱚᱞ ᱟᱠᱟᱫᱼᱟ᱾ ᱟᱨ ᱱᱚᱣᱟ ᱨᱮᱱᱟᱜ ᱠᱟᱛᱷᱟ ᱫᱚ ᱦᱩᱭᱩᱜ ᱠᱟᱱᱟ, ᱱᱩᱠᱩ ᱦᱚᱲ ᱡᱩᱫᱤ ᱟᱵᱚ ᱥᱟᱶᱛᱟ ᱛᱟᱞᱟ ᱨᱮᱜᱮ ᱢᱮᱱᱟᱜ ᱟᱠᱟᱫ ᱠᱚᱣᱟ, ᱵᱟᱨ ᱵᱟᱨ ᱱᱚᱝᱠᱟᱱᱟᱜ ᱪᱤᱛᱟᱹᱨ ᱧᱮᱞᱚᱜᱚᱜ ᱠᱟᱱᱟ, ᱫᱚᱲᱦᱟ ᱫᱚᱲᱦᱤ ᱛᱮ ᱱᱚᱣᱟ ᱪᱤᱛᱟᱹᱨ ᱧᱮᱞᱚᱜᱚᱜ ᱠᱟᱱᱟ, ᱦᱮᱸ ᱥᱮ? ᱮᱱᱛᱮ ᱨᱮᱦᱚᱸ ᱱᱚᱣᱟ ᱠᱚ ᱤᱫᱤ ᱠᱟᱛᱮ ᱟᱵᱚ ᱪᱮᱫᱟᱜ ᱵᱟᱵᱚ ᱱᱩᱠᱩ ᱵᱚ ᱫᱩᱲᱩᱵ ᱟᱠᱚ ᱠᱟᱱᱟ? ᱪᱮᱫᱟᱜ ᱥᱮ ᱱᱚᱣᱟ ᱤᱫᱤ ᱠᱟᱛᱮ ᱜᱮ, ᱱᱚᱝᱠᱟᱱᱟᱜ ᱤᱫᱤ ᱠᱟᱛᱮ ᱜᱮ ᱢᱤᱫ ᱚᱠᱛᱚ ᱨᱮ ᱧᱮᱞ ᱟᱠᱟᱱᱟ, ᱟᱵᱚ ᱡᱟᱦᱟᱸᱭ ᱤᱭᱩᱴᱩᱵᱟᱨ, ᱧᱩᱛᱩᱢ ᱵᱟᱹᱧ ᱧᱩᱢᱮᱭᱟ, ᱵᱟᱲᱟᱭᱟᱵᱚ ᱡᱚᱛᱚ ᱦᱚᱲ, ᱛᱚ ᱚᱱᱠᱟᱱ ᱠᱚᱠᱚ ᱯᱳᱥᱴ ᱞᱮᱜᱼᱟ, ᱩᱱᱨᱮ ᱡᱟᱦᱟᱸ ᱛᱮᱵᱚ ᱡᱟᱸᱜᱮ ᱫᱟᱨᱟᱢ ᱞᱮᱜᱼᱟ, ᱦᱮᱸ ᱥᱮ? ᱩᱱᱤ ᱚᱱᱟ ᱞᱮᱠᱟᱜᱮ ᱱᱚᱣᱟ ᱦᱚᱸ ᱡᱩᱫᱤ ᱵᱟᱵᱚ ᱡᱟᱸᱜᱮ ᱫᱟᱨᱟᱢᱮᱜᱼᱟ, ᱮᱱᱠᱷᱟᱱ ᱵᱩᱡᱷᱟᱹᱣ ᱟᱵᱚ, ᱟᱵᱚ ᱚᱠᱚᱭ ᱪᱚ ᱵᱚ ᱥᱟᱨᱦᱟᱣᱮᱫ ᱠᱚᱣᱟ ᱟᱨ ᱚᱠᱚᱭ ᱪᱚ ᱯᱟᱥᱮᱡ ᱨᱟᱹᱜᱤ ᱡᱟᱞᱟᱛᱮ ᱩᱱᱠᱩ ᱪᱮᱛᱟᱱ ᱨᱮᱵᱚ ᱠᱟᱨᱵᱟᱭ᱾ ᱤᱧ ᱫᱚ ᱦᱩᱭᱩᱜ ᱠᱷᱟᱱ ᱫᱚ ᱵᱤᱪᱟᱹᱨ ᱵᱟᱨᱟᱵᱟᱨᱤ ᱦᱩᱭᱩᱜ ᱞᱟᱹᱠᱛᱤ ᱠᱟᱱᱟ, ᱦᱮᱸ ᱥᱮ? ᱮᱠᱟᱞ, ᱩᱱᱤ ᱮᱠᱟᱞ, ᱠᱟᱹᱭ ᱮᱠᱟᱞ, ᱠᱟᱜᱼᱟ, ᱮᱠᱟᱞ᱾ ᱩᱱᱤ ᱦᱚᱸ ᱵᱟᱝ ᱥᱟᱨᱦᱟᱣ ᱫᱮᱭᱟ, ᱮᱱᱠᱷᱟᱱ ᱱᱩᱠᱩ ᱠᱚᱦᱚᱸ ᱵᱟᱝ ᱥᱟᱨᱦᱟᱣ ᱞᱟᱹᱠᱛᱤ ᱠᱟᱱᱟ᱾ ᱟᱨ ᱵᱟᱝᱠᱷᱟᱱ ᱛᱤᱦᱤᱧ ᱵᱚ ᱧᱮᱞᱟ, ᱟᱨᱴᱤᱥᱴ ᱯᱟᱦᱴᱟ ᱥᱮᱫ ᱠᱷᱚᱱ ᱡᱩᱫᱤ ᱱᱚᱝᱠᱟ ᱜᱮ ᱟᱵᱚ ᱪᱮᱫ ᱦᱚᱸ ᱵᱟᱵᱚ ᱨᱚᱲᱟ, ᱵᱟᱵᱚ ᱨᱚᱲ ᱛᱷᱤᱨ, ᱚᱱᱟ ᱵᱤᱨᱩᱫᱷ ᱤᱫᱤ ᱠᱟᱛᱮ ᱵᱟᱵᱚ ᱨᱚᱲᱮᱜᱼᱟ, ᱟᱨ ᱟᱵᱚ ᱵᱟᱵᱚ ᱫᱩᱲᱩᱵᱮᱫ ᱠᱚᱣᱟ, ᱦᱮᱸ ᱥᱮ? ᱮᱱᱠᱷᱟᱱ ᱟᱨᱦᱚᱸ ᱱᱚᱣᱟ ᱧᱮᱞᱛᱮ ᱦᱟᱸᱜ ᱛᱤᱦᱤᱧ ᱦᱩᱭᱱᱟ, ᱜᱟᱯᱟ ᱦᱩᱭᱱᱟ, ᱟᱨᱦᱚᱸ ᱱᱚᱝᱠᱟ ᱜᱮ ᱠᱚᱨᱟᱣᱟ᱾ ᱟᱹᱰᱤ ᱟᱹᱰᱤ ᱦᱟᱦᱟᱲᱟ, ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ᱾ ᱱᱚᱣᱟ ᱢᱟᱲᱟᱝ ᱨᱮᱦᱚᱸ ᱟᱵᱚ ᱵᱚ ᱵᱟᱲᱟᱭᱟ, ᱢᱟᱨᱥᱟᱞ ᱢᱟᱨᱰᱤ ᱭᱟᱜ ᱪᱤᱛᱟᱹᱨ ᱵᱚ ᱧᱮᱞ ᱠᱟᱜᱼᱟ, ᱱᱤᱭᱟᱹ ᱛᱟᱭᱚᱢ ᱱᱩᱭᱟᱜ ᱪᱤᱛᱟᱹᱨ ᱵᱚ ᱧᱮᱞᱮᱜᱼᱟ᱾ ᱟᱨᱦᱚᱸ ᱟᱵᱚ ᱡᱟᱦᱟᱸᱭ ᱠᱚ ᱧᱩᱛᱩᱢ ᱧᱩᱢ ᱦᱟᱞᱟᱝ ᱠᱚ ᱤᱭᱩᱴᱩᱵᱟᱨ ᱡᱟᱦᱟᱸᱭ ᱢᱮᱱᱟᱜ ᱠᱟᱜ ᱠᱚᱣᱟ ᱢᱟᱨᱟᱝ ᱢᱟᱨᱟᱝ, ᱦᱮᱸ ᱥᱮ, ᱪᱤᱞᱮ ᱜᱟᱹᱭ ᱠᱚ ᱰᱟᱝᱨᱟ ᱠᱚ ᱧᱩᱛᱩᱢ ᱠᱚ ᱫᱚᱦᱚ ᱠᱟᱜᱼᱟ, ᱧᱩᱛᱩᱢ ᱦᱟᱸᱜ ᱵᱟᱹᱱᱩᱜ ᱟᱱ ᱛᱟᱠᱚᱣᱟ᱾ ᱛᱚ ᱮᱱᱛᱮ ᱨᱮᱦᱚᱸ ᱱᱚᱜᱼᱚᱭ ᱱᱚᱝᱠᱟᱱ ᱱᱚᱝᱠᱟᱱ ᱦᱚᱲ ᱠᱚ ᱡᱟᱦᱟᱸᱭ ᱠᱚ ᱟᱹᱰᱤ ᱡᱟᱹᱥᱛᱤ ᱠᱟᱭᱛᱮ ᱩᱱᱠᱩᱣᱟᱜ ᱵᱷᱤᱰᱤᱭᱳ ᱠᱚ ᱧᱮᱞᱟ ᱟᱨ ᱱᱩᱠᱩ ᱦᱚᱲ ᱜᱮᱠᱚ ᱯᱨᱚᱢᱳᱴ ᱠᱷᱟᱱ, ᱮᱱᱠᱷᱟᱱ ᱟᱨ ᱪᱤᱞᱤ ᱠᱚ ᱞᱟᱹᱭ ᱫᱟᱲᱮᱭᱟᱜᱼᱟ? ᱮᱱᱠᱷᱟᱱ ᱚᱸᱰᱮ ᱠᱩᱠᱞᱤ ᱦᱤᱡᱩᱜ ᱠᱟᱱᱟ ᱡᱮ ᱟᱵᱚ ᱥᱟᱶᱛᱟ ᱨᱮ ᱱᱚᱣᱟ ᱪᱮᱫ ᱞᱮᱠᱟᱱᱟᱜ ᱢᱤᱫᱴᱮᱱ ᱚᱵᱷᱚᱫᱨᱚ ᱥᱮ ᱵᱟᱝ ᱵᱮᱥᱟᱜ ᱢᱤᱫᱴᱮᱱ ᱪᱤᱛᱟᱹᱨ, ᱥᱟᱶᱛᱮ ᱱᱩᱠᱩ ᱫᱚ ᱚᱠᱟ ᱠᱷᱚᱱ ᱠᱚ ᱦᱤᱡᱩᱜ ᱠᱟᱱᱟ, ᱚᱠᱟᱨᱮᱱ ᱠᱟᱱᱟ ᱠᱚ? ᱟᱹᱰᱤ ᱵᱚ ᱠᱟᱛᱷᱟᱭᱟ, ᱟᱵᱚ ᱟᱹᱫᱤᱵᱟᱹᱥᱤ ᱠᱟᱱᱟ ᱵᱚ, ᱥᱟᱱᱛᱟᱲ ᱠᱟᱱᱟ ᱵᱚ, ᱟᱵᱚ ᱟᱹᱨᱤᱪᱟᱹᱞᱤ ᱦᱟᱱᱠᱟ ᱜᱮᱭᱟ, ᱱᱚᱝᱠᱟ ᱜᱮᱭᱟ, ᱦᱮᱸ ᱥᱮ? ᱟᱵᱚ ᱫᱚ ᱵᱷᱮᱜᱟᱨ ᱜᱮᱭᱟ, ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚ᱾ ᱟᱨ ᱱᱚᱛᱮ ᱚᱲᱟᱜ ᱵᱷᱤᱛᱤᱨ ᱨᱮᱫᱚ ᱟᱢ ᱫᱚ ᱮᱠᱵᱟᱨᱮ ᱫᱤᱠᱩ ᱵᱚᱸᱜᱟ ᱰᱷᱟᱱ ᱰᱷᱟᱱ ᱛᱮᱢ ᱯᱮᱨᱮᱡ ᱪᱟᱵᱟᱣ ᱟᱠᱟᱱᱟ᱾ ᱟᱨ ᱱᱚᱛᱮ ᱫᱚᱢ ᱞᱟᱹᱭᱚᱜ ᱠᱟᱱᱟ ᱜᱚᱨᱚᱵ ᱥᱟᱞᱟᱜ ᱡᱮ ᱤᱧ ᱫᱚ ᱟᱹᱫᱤᱵᱟᱹᱥᱤ ᱥᱟᱱᱛᱟᱲ, ᱡᱟᱦᱮᱨ ᱵᱚᱸᱜᱟ ᱟᱹᱫᱤᱵᱟᱹᱥᱤ ᱥᱟᱱᱛᱟᱲ ᱠᱟᱹᱱᱟᱹᱧ᱾ ᱪᱮᱫ ᱞᱟᱡᱟᱣ? ᱞᱟᱡᱟᱣ ᱱᱟᱥᱮ ᱵᱟᱝ ᱵᱩᱡᱷᱟᱹᱜ ᱠᱟᱱᱟ? ᱚᱠᱟ ᱢᱚᱪᱟ ᱛᱮᱵᱚ ᱞᱟᱹᱭᱮᱫ ᱱᱚᱣᱟ ᱠᱚ ᱠᱟᱛᱷᱟ? ᱤᱱ ᱦᱤᱞᱳᱜ ᱤᱧ ᱵᱩᱡᱷᱟᱹᱣᱟ ᱡᱮ ᱦᱤᱞᱳᱜ ᱟᱭᱟᱜ ᱟᱭᱟᱜ ᱢᱚᱱᱮ ᱠᱷᱚᱱ ᱫᱤᱠᱩ ᱚᱨᱥᱚᱝ ᱮ ᱩᱰᱩᱠ ᱫᱟᱲᱮ ᱟᱠᱟᱫᱼᱟ, ᱟᱭᱟᱜ ᱚᱲᱟᱜ ᱵᱟᱠᱷᱩᱞ ᱠᱷᱚᱱᱟᱜ ᱫᱤᱠᱩ ᱵᱚᱸᱜᱟ, ᱫᱤᱠᱩ ᱢᱩᱨᱛᱤ ᱥᱟᱦᱟ ᱫᱟᱲᱮ ᱟᱠᱟᱫᱮᱭᱟᱭ, ᱛᱚ ᱮᱱᱦᱤᱞᱳᱜ ᱞᱟᱹᱭ ᱢᱮ, ᱤᱧ ᱫᱚ ᱡᱟᱦᱮᱨ ᱵᱚᱸᱜᱟ ᱥᱟᱱᱛᱟᱲ ᱠᱟᱹᱱᱟᱹᱧ᱾ ᱠᱷᱟᱹᱞᱤ ᱪᱮᱛᱟᱱ ᱨᱮ ᱞᱟᱹᱭ ᱠᱟᱛᱮ ᱵᱟᱭ ᱦᱩᱭᱩᱜᱼᱟ᱾ ᱟᱨ ᱚᱱᱟ ᱠᱚᱜᱮ ᱧᱮᱞᱚᱜ ᱠᱟᱱᱟ᱾ ᱟᱨ ᱢᱤᱫᱴᱮᱱ ᱠᱟᱛᱷᱟ, ᱱᱚᱣᱟ ᱥᱟᱶᱛᱮ ᱟᱹᱰᱤ ᱜᱟᱱ ᱡᱩᱠᱛᱤ ᱠᱚ ᱞᱟᱹᱭᱮᱜᱼᱟ, ᱵᱟᱹᱧ ᱵᱟᱲᱟᱭᱟ ᱩᱱᱤ ᱢᱟᱹᱭᱟᱜ ᱠᱚᱱᱴᱟᱠᱴ ᱱᱟᱢᱵᱟᱨ, ᱚᱱᱟ ᱪᱮᱱᱮᱞ ᱦᱟᱸᱜ ᱵᱟᱹᱧ ᱧᱮᱞ ᱵᱟᱲᱟ ᱟᱠᱟᱫ ᱛᱟᱭᱟ᱾ ᱩᱱᱤ ᱞᱟᱹᱭᱮᱜᱼᱟ ᱡᱮ ᱡᱟᱦᱟᱸᱭ ᱠᱚ ᱜᱮᱭᱟᱱ ᱠᱚ ᱮᱢᱚᱜ ᱠᱚ ᱦᱤᱡᱩᱜ ᱠᱟᱱᱟ ᱱᱚᱣᱟ ᱥᱳᱥᱟᱞ ᱢᱤᱰᱤᱭᱟ ᱨᱮ, ᱡᱮ ᱱᱚᱣᱟ ᱫᱚ ᱦᱳᱞᱤ ᱫᱚ ᱟᱵᱚᱣᱟᱜ ᱵᱟᱝ ᱠᱟᱱᱟ, ᱦᱟᱱᱟ ᱵᱟᱝ ᱠᱟᱱᱟ, ᱱᱚᱣᱟ ᱵᱟᱝ ᱠᱟᱱᱟ, ᱛᱚ ᱚᱱᱟ ᱜᱮᱭᱟᱱ ᱫᱚ ᱟᱞᱮ ᱴᱷᱮᱱ ᱠᱷᱚᱱ ᱟᱞᱚᱯᱮ ᱮᱢᱚᱜᱼᱟ, ᱟᱞᱮ ᱫᱚ ᱟᱞᱚᱯᱮ ᱮᱢᱟᱣ ᱞᱮᱭᱟ᱾ ᱢᱟᱱᱮ ᱫᱷᱚᱨᱚᱢ ᱡᱟᱦᱟᱸᱭ ᱛᱟᱦᱮᱸᱭᱟᱜ ᱜᱮ, ᱯᱚᱨᱚᱵᱽ ᱫᱚ ᱡᱚᱛᱚ ᱦᱚᱲᱟᱜ ᱜᱮ, ᱦᱮᱸ ᱥᱮ? ᱛᱚ ᱱᱩᱠᱩ ᱦᱚᱲ ᱡᱟᱹᱥᱛᱤ ᱠᱟᱛᱮ ᱥᱟᱵ ᱨᱟᱠᱟᱵ ᱞᱟᱹᱠᱛᱤ ᱠᱟᱱᱟ᱾ ᱤᱧ ᱡᱟᱦᱟᱸ ᱞᱮᱠᱟ ᱟᱵᱚ ᱠᱚᱲᱟ ᱜᱤᱫᱽᱨᱟᱹ ᱠᱚ ᱠᱟᱹᱭᱮᱜᱼᱟ ᱥᱟᱶᱛᱟ ᱨᱤᱱᱤᱡ, ᱩᱱᱠᱩ ᱵᱟᱵᱚ ᱵᱟᱹᱜᱤᱭᱟᱠᱚ ᱠᱟᱱᱟ, ᱛᱚ ᱛᱤᱨᱞᱟᱹ ᱦᱚᱯᱚᱱ ᱠᱚ ᱵᱟᱵᱚ ᱵᱟᱹᱜᱤᱭᱮ ᱠᱟᱱᱟ, ᱛᱚ ᱚᱱᱮ ᱚᱱᱠᱟ ᱦᱚᱸ ᱚᱠᱚᱭ ᱦᱚᱸ ᱵᱟᱝ ᱵᱟᱹᱜᱤ ᱞᱟᱹᱠᱛᱤ ᱠᱟᱱᱟ᱾ ᱡᱟᱦᱟᱸᱭ ᱜᱮ ᱱᱚᱣᱟ ᱞᱮᱵᱮᱫ ᱯᱟᱨᱚᱢᱟᱭ ᱱᱚᱣᱟ ᱠᱚ, ᱦᱮᱸ ᱥᱮ, ᱡᱟᱦᱟᱸᱭ ᱠᱚᱜᱮ ᱨᱚᱲ ᱟᱹᱲᱤᱥ ᱠᱟᱛᱷᱟ ᱠᱚ ᱨᱚᱲᱮᱫᱼᱟ ᱠᱚ, ᱛᱚ ᱱᱩᱠᱩ ᱠᱚᱫᱚ ᱡᱟᱸᱜᱮ ᱫᱟᱨᱟᱢ ᱞᱟᱹᱠᱛᱤ ᱠᱟᱱᱟ ᱟᱵᱚ ᱯᱟᱦᱴᱟ ᱥᱮᱫ ᱠᱷᱚᱱᱟᱜ᱾ ᱱᱚᱣᱟ ᱠᱷᱟᱹᱛᱤᱨ ᱟᱵᱚ ᱡᱟᱦᱟᱸ ᱛᱤᱱᱟᱹᱜ ᱜᱚᱱᱚ ᱥᱚᱝᱜᱚᱴᱷᱚᱱ ᱠᱚ ᱢᱮᱱᱟᱜ ᱠᱚᱣᱟ, ᱠᱷᱟᱥ ᱠᱟᱛᱮ ᱢᱟᱹᱡᱷᱤ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱹᱡᱷᱤ ᱢᱟᱰᱣᱟ, ᱦᱮᱸ ᱥᱮ, ᱱᱩᱠᱩ ᱛᱤᱱ ᱛᱷᱤᱨ ᱛᱷᱟᱨ ᱪᱮᱫᱟᱜ ᱢᱮᱱᱟᱜ ᱯᱮᱭᱟ? ᱮᱱᱠᱷᱟᱱ ᱟᱯᱮ ᱦᱚᱸ ᱚᱱᱠᱟᱱᱟᱜ ᱜᱮ ᱢᱮᱱᱟᱜ ᱠᱟᱜᱼᱟ ᱡᱟᱹᱨᱩᱲ ᱚᱨᱥᱚᱝ ᱨᱮ, ᱟᱨ ᱢᱮᱱᱟᱜ ᱠᱟᱜᱼᱟ᱾ ᱡᱟᱦᱟᱸ ᱛᱤᱱᱟᱹᱜ ᱜᱮ ᱟᱵᱚ ᱥᱟᱱᱛᱟᱲ ᱨᱮ ᱧᱮᱞ ᱠᱟᱱᱟ, ᱤᱧ ᱱᱚᱰᱮ ᱤᱧ ᱞᱟᱹᱭᱮᱜᱼᱟ, ᱱᱚᱰᱮ ᱟᱵᱚ ᱟᱥᱟᱱᱥᱳᱞ ᱵᱮᱞᱴ ᱠᱷᱚᱱᱟᱜ ᱤᱧ ᱞᱟᱹᱭᱮᱜᱼᱟ, ᱦᱟᱱᱛᱮ ᱡᱷᱟᱲᱠᱷᱚᱸᱰ ᱨᱮᱱᱟᱜ ᱫᱚᱧ ᱵᱟᱹᱜᱤ ᱦᱟᱛᱟᱲ ᱠᱟᱫᱟ᱾ ᱟᱥᱟᱱᱥᱳᱞ ᱵᱮᱞᱴ ᱫᱷᱟᱹᱨᱤᱡ ᱛᱮ ᱟᱢ ᱱᱟᱛᱮ ᱡᱟᱦᱟᱸ ᱛᱤᱱᱟᱹᱜ ᱜᱮᱢ ᱪᱟᱞᱟᱜ, ᱢᱟᱞᱫᱟ, ᱢᱩᱨᱥᱤᱫᱟᱵᱟᱫᱽ ᱫᱷᱟᱹᱵᱤᱡ ᱛᱮ, ᱫᱮᱞᱟ, ᱚᱠᱟᱨᱮ ᱵᱟᱹᱱᱩᱜ ᱠᱚᱣᱟ ᱡᱮ ᱫᱤᱠᱩ ᱵᱚᱸᱜᱟ ᱵᱟᱹᱱᱩᱭᱟ? ᱟᱹᱰᱤ ᱠᱚᱢ ᱦᱚᱲ ᱢᱮᱱᱟᱜ ᱵᱚᱱᱟ ᱡᱟᱦᱟᱸᱭ ᱫᱚ ᱥᱟᱹᱨᱤ ᱥᱟᱹᱨᱤ ᱮᱠᱵᱟᱨᱮ ᱱᱤᱯᱷᱩᱴ ᱟᱵᱚ ᱥᱟᱱᱛᱟᱲ ᱞᱮᱠᱟ ᱢᱮᱱᱟᱜ ᱵᱚᱱᱟ ᱢᱮᱱᱛᱮ᱾ ᱛᱤᱱᱟᱹᱜ ᱦᱚᱲ ᱟᱵᱚ? ᱡᱟᱹᱥᱛᱤ ᱫᱚ ᱤᱫᱤ, ᱤᱧ ᱢᱟᱧ ᱞᱮᱠᱷᱟᱭᱟ ᱯᱟᱥᱮ 80-90% ᱦᱚᱲ ᱢᱮᱱᱟᱜ ᱵᱚᱱᱟ, ᱡᱟᱦᱟᱸᱭ ᱫᱚ ᱥᱟᱱᱛᱟᱲ ᱢᱮᱱᱟᱜ ᱵᱚᱱᱟ, ᱡᱟᱦᱟᱸᱭ ᱫᱚ ᱫᱤᱠᱩ ᱚᱨᱥᱚᱝ, ᱱᱚᱛᱮ ᱫᱚᱵᱚ ᱞᱟᱹᱭᱟ ᱡᱟᱦᱮᱨ ᱵᱚᱸᱜᱟ, ᱢᱮᱱᱠᱷᱟᱱ ᱚᱲᱟᱜ ᱵᱷᱤᱛᱤᱨ ᱨᱮᱫᱚ ᱟᱨ ᱦᱟᱹᱱᱤ ᱵᱚᱸᱜᱟ ᱵᱩᱨᱩᱣᱟᱭ ᱠᱟᱱ ᱜᱮᱭᱟᱭ᱾ ᱟᱨ ᱚᱱᱟ ᱨᱮᱱᱟᱜ ᱪᱤᱛᱟᱹᱨ ᱧᱮᱞᱚᱜ ᱠᱟᱱᱟ ᱫᱤᱠᱩ ᱠᱚᱨᱮᱱ ᱵᱚᱸᱜᱟ ᱵᱚ ᱟᱯᱱᱟᱨᱮᱫ ᱠᱚᱣᱟ᱾ ᱜᱚᱝᱠᱮ, ᱮᱱᱠᱷᱟᱱ ᱡᱟᱦᱟᱸ ᱞᱮᱠᱟ ᱠᱟᱛᱷᱟᱢ ᱥᱟᱵ ᱨᱟᱠᱟᱵ ᱠᱮᱫᱟ ᱵᱤᱱ ᱦᱟᱸᱜ, ᱡᱟᱦᱟᱸ ᱞᱮᱠᱟ ᱧᱮᱞ ᱮᱱᱟ ᱡᱮ ᱢᱤᱫ ᱥᱟᱶᱛᱟ ᱥᱚᱢᱟᱡᱽ ᱨᱤᱱᱤᱡ ᱜᱤᱫᱽᱨᱟᱹ ᱜᱮ ᱩᱱᱤ ᱵᱷᱩᱞ ᱞᱮᱫ ᱛᱮ ᱩᱱᱤ ᱫᱚᱠᱚ ᱫᱚᱨᱵᱟᱨ ᱟᱫᱮᱭᱟ, ᱮᱱᱠᱷᱟᱱ ᱱᱤᱛ ᱡᱟᱦᱟᱸᱭ ᱠᱚᱠᱚ ᱵᱷᱩᱞ ᱵᱟᱹᱲᱤᱡ ᱮᱫᱟ ᱩᱱᱠᱩ ᱠᱚ ᱟᱲᱟᱜ ᱦᱩᱭᱩᱜ ᱠᱟᱱᱟ᱾ ᱡᱟᱦᱟᱸ ᱞᱮᱠᱟᱛᱮ ᱵᱟᱲᱟᱭᱚᱜ ᱠᱟᱱᱟ ᱱᱚᱰᱮ ᱠᱷᱚᱱᱟᱜ ᱢᱤᱫ ᱦᱚᱲ ᱫᱚᱵᱚᱱ ᱟᱹᱲᱤᱥᱟᱭ ᱠᱟᱱᱟ ᱵᱚᱱ ᱟᱨ ᱢᱤᱫ ᱦᱚᱲ ᱫᱚᱵᱚᱱ ᱥᱟᱯᱳᱨᱴ ᱮ ᱠᱟᱱᱟ, ᱦᱚᱸᱜᱼᱚᱭ ᱱᱚᱝᱠᱟᱱᱟᱜ ᱦᱚᱸ ᱪᱤᱛᱟᱹᱨ ᱧᱮᱞᱚᱜ ᱠᱟᱱᱟ ᱱᱤᱛ᱾ ᱚᱱᱟ ᱥᱟᱶᱛᱮ ᱟᱨ ᱢᱤᱫᱴᱟᱝ ᱠᱩᱠᱞᱤ ᱛᱮᱭᱟᱜ ᱨᱤᱧ ᱥᱮᱱᱚᱜᱼᱟ, ᱡᱟᱦᱟᱸ ᱞᱮᱠᱟ ᱛᱮᱦᱮᱧ ᱟᱹᱵᱤᱱᱟᱜ ᱯᱳᱥᱴ ᱨᱮ ᱧᱮᱞ ᱮᱱᱟ, ᱨᱟᱢ ᱢᱟᱱᱰᱤᱭᱟᱜ ᱯᱳᱥᱴ ᱨᱮᱜᱮ ᱪᱮᱫᱟᱜ ᱵᱤᱱ ᱚᱞ ᱠᱮᱫᱟ? ᱮᱴᱟᱜ ᱮᱴᱟᱜ ᱠᱚ ᱦᱚᱸ ᱛᱚᱠᱚ ᱢᱟᱱᱟᱣ ᱮᱫᱟ ᱠᱚ, ᱮᱱᱠᱷᱟᱱ ᱩᱱᱠᱩ ᱤᱫᱤ ᱠᱟᱛᱮ ᱪᱮᱫᱟᱜ ᱵᱟᱹᱵᱤᱱ ᱨᱚᱲ ᱞᱮᱫᱟ ᱥᱮ ᱩᱱᱠᱩ ᱤᱫᱤ ᱠᱟᱛᱮ ᱪᱮᱫᱟᱜ ᱵᱟᱹᱵᱤᱱ ᱯᱳᱥᱴ ᱞᱮᱫᱟ? ᱦᱮᱸ, ᱢᱟᱱᱮ ᱱᱚᱝᱠᱟ ᱦᱩᱭᱩᱜ ᱠᱟᱱᱟ, ᱥᱳᱥᱟᱞ ᱢᱤᱰᱤᱭᱟ ᱨᱮ ᱥᱩᱢᱩᱝ ᱚᱞ ᱟᱨ ᱨᱚᱲ ᱢᱤᱫᱴᱮᱱ ᱚᱠᱛᱚ, ᱢᱟᱱᱮ ᱚᱠᱛᱚ ᱞᱟᱹᱜᱤᱫᱚᱜ ᱠᱟᱱᱟ᱾ ᱛᱚ ᱚᱱᱟ ᱚᱠᱛᱚ ᱟᱯᱱᱟᱨ ᱴᱷᱮᱱ ᱩᱱᱟᱹᱜ ᱵᱟᱭ ᱛᱟᱦᱮᱸ ᱫᱟᱲᱮᱭᱟᱜ ᱠᱟᱱᱟ, ᱡᱟᱦᱟᱸ ᱫᱚ ᱢᱟᱲᱟᱝ ᱞᱮᱠᱟ ᱥᱳᱥᱟᱞ ᱢᱤᱰᱤᱭᱟ ᱨᱮ ᱛᱟᱦᱮᱸ ᱦᱩᱭᱩᱜ ᱠᱟᱱᱟ, ᱮᱴᱟᱜ ᱮᱴᱟᱜ ᱠᱟᱹᱢᱤ ᱨᱮ ᱵᱟᱡᱷᱟᱣ ᱦᱩᱭ ᱠᱟᱱᱟ᱾ ᱢᱮᱱᱠᱷᱟᱱ ᱦᱮᱸ, ᱟᱵᱚ ᱯᱷᱤᱞᱰ ᱨᱮᱵᱚ ᱠᱟᱹᱢᱤ ᱠᱟᱱᱟ ᱵᱚ, ᱥᱳᱥᱟᱞ ᱢᱤᱰᱤᱭᱟ ᱨᱮ ᱛᱟᱦᱮᱸ ᱩᱱᱟᱹᱜ ᱵᱟᱭ ᱜᱟᱱᱚᱜ ᱠᱟᱱᱟ᱾ ᱱᱚᱣᱟ ᱠᱚ ᱤᱫᱤ ᱠᱟᱛᱮ ᱟᱵᱚ ᱱᱚᱝᱠᱟ ᱤᱱᱴᱟᱨᱵᱷᱤᱭᱩ ᱛᱟᱞᱟᱛᱮ ᱥᱮ ᱱᱚᱝᱠᱟ ᱢᱮᱱ ᱥᱴᱨᱤᱢ ᱭᱟᱨᱰ ᱨᱮ ᱦᱮᱡ ᱠᱟᱛᱮ ᱥᱮ ᱢᱮᱱ ᱥᱴᱨᱤᱢ ᱠᱚᱨᱮ ᱟᱵᱚ ᱱᱚᱣᱟ ᱠᱚ ᱢᱮᱫ ᱞᱩᱛᱩᱨ ᱞᱟᱹᱠᱛᱤ ᱠᱟᱱᱟ᱾ ᱥᱩᱢᱩᱝ ᱟᱯᱱᱟᱨ ᱛᱤᱱᱟᱹᱜ ᱚᱠᱛᱚ ᱦᱩᱭᱩᱜ ᱠᱟᱱᱟ, ᱚᱱᱟ ᱢᱟ ᱡᱟᱸᱜᱮ ᱫᱟᱨᱟᱢ ᱠᱟᱛᱷᱟ ᱢᱟ ᱞᱟᱹᱭ ᱦᱩᱭᱩᱜ ᱠᱟᱱ ᱜᱮᱭᱟ, ᱢᱮᱱᱠᱷᱟᱱ ᱟᱵᱚ ᱡᱟᱦᱟᱸᱭ ᱠᱚ ᱜᱟᱹᱠᱷᱩᱲᱤᱭᱟᱹ ᱠᱚ ᱢᱮᱱᱟᱜ ᱠᱚᱣᱟ ᱟᱨ ᱠᱚ ᱡᱟᱦᱟᱸᱭ ᱥᱚᱝᱜᱚᱴᱷᱚᱱ ᱞᱮᱠᱟᱛᱮ ᱢᱮᱱᱟᱜ ᱠᱚᱣᱟ, ᱜᱚᱝᱠᱮ, ᱢᱤᱫ ᱰᱚᱸᱰᱮᱠ, ᱤᱧᱟᱹᱜ ᱠᱩᱠᱞᱤ ᱛᱮᱭᱟᱜ ᱛᱟᱦᱮᱸ ᱠᱟᱱᱟ, ᱮᱱᱠᱷᱟᱱ ᱨᱟᱢ ᱢᱟᱱᱰᱤᱭᱟᱜ ᱜᱮ ᱪᱮᱫᱟᱜ ᱵᱤᱱ ᱯᱳᱥᱴ ᱠᱮᱫᱟ? ᱮᱴᱟᱜ ᱮᱴᱟᱜ ᱥᱮᱞᱤᱵᱨᱤᱴᱤ ᱠᱚ ᱥᱮ ᱥᱤᱝᱜᱟᱨ ᱠᱚ ᱥᱮ ᱰᱮᱱᱥᱟᱨ ᱠᱚ, ᱱᱩᱠᱩ ᱠᱚᱦᱚᱸ ᱱᱚᱝᱠᱟᱱᱟᱜ ᱠᱚ ᱢᱟᱱᱟᱣ ᱮᱫᱟ ᱠᱚ, ᱮᱱᱠᱷᱟᱱ ᱱᱩᱠᱩ ᱤᱫᱤ ᱠᱟᱛᱮ ᱪᱮᱫᱟᱜ ᱵᱟᱝ ᱵᱤᱱ ᱚᱞ ᱞᱮᱫᱟ ᱵᱤᱱ? ᱵᱟ, ᱟᱯᱱᱟᱨ ᱫᱚ ᱡᱟᱹᱥᱛᱤ ᱤᱭᱟᱹ ᱫᱚ, ᱢᱟᱱᱮ, ᱪᱮᱫ ᱞᱟᱹᱭ ᱜᱟᱱᱚᱜᱼᱟ, ᱥᱟᱱᱛᱟᱲ ᱟᱨᱴᱤᱥᱴ ᱢᱩᱫᱽ ᱨᱮ ᱢᱮᱱᱟᱜ ᱠᱚᱣᱟ᱾ ᱟᱨ ᱡᱟᱦᱟᱸ ᱞᱮᱠᱟ ᱱᱩᱭ ᱟᱵᱚ ᱢᱟᱨᱥᱟᱞ ᱢᱟᱨᱰᱤ ᱤᱫᱤ ᱠᱟᱛᱮ ᱦᱚᱸ ᱚᱞ ᱦᱩᱭ ᱠᱟᱱ ᱛᱟᱦᱮᱱᱟ, ᱟᱨ ᱤᱱᱟᱹ ᱛᱟᱭᱚᱢ ᱨᱟᱢ ᱢᱟᱨᱰᱤ ᱠᱟᱛᱮ ᱚᱞ ᱦᱩᱭ ᱠᱟᱱᱟ᱾ ᱵᱟᱫ ᱵᱟᱹᱠᱤ ᱫᱚ ᱦᱟᱸᱜ ᱟᱨᱦᱚᱸ ᱟᱵᱚ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱠᱚ ᱨᱚᱲ ᱞᱮᱠᱷᱟᱱ ᱟᱨᱚ ᱱᱟᱯᱟᱭᱚᱜᱼᱟ᱾ ᱟᱯᱱᱟᱨ ᱡᱟᱦᱟᱸ ᱛᱮ ᱨᱤᱞᱮᱴᱮᱰ ᱫᱚ ᱥᱟᱱᱛᱟᱲ ᱟᱨᱴᱤᱥᱴ ᱮᱥᱳᱥᱤᱭᱮᱥᱚᱱ ᱯᱟᱦᱴᱟ ᱥᱮᱫ ᱠᱷᱚᱱᱟᱜ ᱥᱮ ᱟᱨᱴᱤᱥᱴ ᱵᱟᱠᱷᱨᱟ ᱛᱮ, ᱚᱱᱟᱛᱮ ᱚᱞ ᱦᱩᱭ ᱠᱟᱱᱟ᱾ ᱚᱱᱟ ᱥᱟᱶᱛᱮ ᱟᱨ ᱢᱩᱪᱟᱹᱫ ᱠᱚᱥᱪᱮᱱ ᱨᱤᱧ ᱪᱟᱞᱟᱜᱼᱟ, ᱡᱟᱦᱟᱸ ᱞᱮᱠᱟ ᱟᱨ ᱢᱤᱫᱴᱟᱝ ᱵᱤᱱ ᱢᱮᱱ ᱠᱮᱫᱟ ᱡᱮ ᱱᱩᱠᱩ ᱫᱚ ᱥᱟᱶᱛᱟ ᱥᱚᱢᱟᱡᱽ ᱨᱮ ᱪᱮᱫ ᱢᱮᱥᱮᱡᱽ ᱠᱚ ᱮᱢ ᱮᱫᱟ? ᱥᱟᱹᱨᱤᱜᱮ ᱟᱹᱵᱤᱱ ᱪᱮᱫ ᱵᱤᱱ ᱩᱭᱦᱟᱹᱨᱟ, ᱱᱩᱠᱩ ᱫᱚ ᱥᱟᱶᱛᱟ ᱥᱚᱢᱟᱡᱽ ᱨᱮ ᱪᱮᱫ ᱢᱮᱥᱮᱡᱽ ᱠᱚ ᱮᱢ ᱮᱫᱟ ᱛᱟᱦᱮᱸᱱ ᱱᱚᱣᱟ ᱠᱚ ᱛᱟᱞᱟᱛᱮ? ᱢᱤᱫ ᱠᱟᱛᱷᱟ ᱫᱚ ᱞᱟᱹᱭ ᱜᱟᱱᱚᱜᱼᱟ, ᱢᱮᱥᱮᱡᱽ ᱫᱚ ᱱᱚᱣᱟ ᱠᱚ ᱮᱢ ᱮᱫᱟ ᱡᱮ ᱟᱵᱚ ᱥᱟᱱᱛᱟᱲ ᱫᱚ ᱫᱤᱠᱩ ᱠᱟᱱᱟ ᱵᱚ, ᱟᱨ ᱡᱟᱦᱟᱸ ᱞᱮᱠᱟ ᱫᱤᱠᱩ ᱚᱨᱥᱚᱝ ᱵᱚ ᱢᱟᱱᱟᱣ ᱵᱟᱛᱟᱣ ᱟᱵᱚ, ᱦᱮᱸ ᱥᱮ, ᱚᱱᱠᱟ ᱜᱮ ᱫᱤᱠᱩ ᱥᱮᱫ ᱵᱚ ᱪᱟᱞᱟᱜᱼᱟ, ᱟᱨ ᱱᱩᱠᱩ ᱫᱚ ᱯᱟᱥᱮ ᱚᱱᱟ ᱨᱮᱱᱟᱜ ᱴᱷᱤᱠᱟᱹ ᱠᱚ ᱦᱟᱛᱟᱣ ᱩᱛᱟᱹᱨ ᱠᱟᱜᱼᱟ᱾ ᱱᱚᱣᱟ ᱜᱮ ᱢᱮᱥᱮᱡᱽ ᱠᱚ ᱮᱢᱮᱜᱼᱟ᱾ ᱟᱨ ᱵᱟᱝᱠᱷᱟᱱ ᱱᱤᱱ ᱢᱟᱨᱟᱝ ᱢᱟᱨᱟᱝ ᱦᱚᱲ ᱠᱟᱱᱟ ᱠᱚ, ᱱᱤᱱᱟᱹᱜ ᱦᱚᱲ ᱠᱚ ᱩᱯᱨᱩᱢ ᱠᱚᱣᱟ, ᱵᱤᱦᱟᱨ, ᱵᱮᱝᱜᱚᱞ, ᱩᱲᱤᱥᱥᱟ, ᱯᱩᱨᱟᱹ ᱰᱤᱜᱽᱰᱤᱜᱟᱹᱣ ᱠᱚ ᱯᱨᱳᱜᱨᱟᱢ ᱡᱚᱝᱮᱜᱼᱟ, ᱮᱱᱮᱡ ᱥᱮᱨᱮᱧᱮᱜᱼᱟ ᱠᱚ, ᱟᱨ ᱱᱩᱠᱩ ᱦᱚᱲ ᱛᱤᱱᱟᱹᱜ ᱦᱚᱲ ᱠᱚ ᱠᱩᱥᱤᱭᱟᱠᱚᱣᱟ, ᱩᱱᱠᱩ ᱛᱤᱱᱟᱹᱜ ᱦᱚᱲ ᱩᱱᱠᱩᱣᱟᱜ ᱛᱟᱲᱟᱢ, ᱢᱚᱸᱰᱷᱟ ᱢᱩᱴᱷᱟᱹᱱ, ᱨᱚᱲ, ᱥᱮᱨᱮᱧ, ᱡᱚᱛᱚᱣᱟᱜ ᱠᱚ ᱟᱯᱱᱟᱨᱮᱭᱟ ᱠᱚ, ᱦᱮᱸ ᱥᱮ? ᱤᱱᱟᱹᱛᱮ ᱱᱩᱭ ᱡᱟᱦᱟᱸ ᱞᱮᱠᱟᱭᱟ, ᱚᱱᱠᱟ ᱜᱮ ᱦᱚᱲ ᱠᱚ ᱟᱯᱱᱟᱨ ᱫᱚ, ᱩᱱᱠᱩᱣᱟᱜ ᱱᱚᱣᱟ ᱜᱮ ᱢᱮᱥᱮᱡᱽ ᱠᱟᱱ ᱛᱟᱠᱚᱣᱟ ᱡᱮ ᱟᱵᱚ ᱥᱟᱱᱛᱟᱲ ᱫᱚ ᱦᱤᱱᱫᱩ ᱠᱟᱱᱟ ᱵᱚ, ᱟᱨ ᱦᱤᱱᱫᱩ ᱵᱮᱱᱟᱜ ᱞᱟᱹᱠᱛᱤ ᱠᱟᱱᱟ, ᱟᱨ ᱵᱟᱝᱠᱷᱟᱱ ᱱᱩᱠᱩ ᱦᱚᱲ ᱢᱟ ᱵᱩᱡᱷᱟᱹᱣ ᱞᱟᱹᱠᱛᱤ ᱛᱟᱦᱮᱸ ᱞᱮᱱᱟ᱾ ᱜᱚᱝᱠᱮ, ᱡᱟᱦᱟᱸ ᱞᱮᱠᱟ ᱱᱤᱛ ᱧᱮᱞᱚᱜ ᱠᱟᱱᱟ, ᱟᱵᱚᱱᱟᱜ ᱯᱚᱨᱚᱵᱽ ᱯᱩᱱᱟᱹᱭ ᱠᱚᱠᱚ ᱵᱟᱹᱜᱤ ᱤᱫᱤᱭᱮᱫᱟ, ᱟᱥᱛᱮ ᱟᱥᱛᱮ ᱛᱮ ᱮᱴᱟᱜ ᱯᱚᱨᱚᱵᱽ ᱯᱩᱱᱟᱹᱭ ᱦᱮᱡ ᱤᱫᱤᱜ ᱠᱟᱱᱟ᱾ ᱛᱟᱭᱚᱢ ᱫᱟᱨᱟᱢ ᱪᱮᱫ, ᱢᱟᱱᱮ, ᱥᱟᱱᱛᱟᱲᱟᱜ ᱱᱚᱣᱟ ᱡᱟᱦᱟᱸ ᱟᱲᱟᱝ, ᱱᱚᱣᱟᱴᱟᱜ ᱠᱤ ᱵᱟᱧᱪᱟᱣ ᱛᱟᱦᱮᱱᱟ ᱵᱤᱱ ᱢᱚᱱᱮᱭᱮᱫᱟ ᱵᱤᱱ, ᱥᱮ ᱱᱚᱣᱟᱴᱟᱜ ᱦᱚᱸᱠᱚ ᱟᱫ ᱤᱫᱤᱭᱟᱠᱚ? ᱟᱹᱰᱤ ᱟᱱᱟᱴ ᱨᱮ ᱦᱤᱡᱩᱜᱼᱟ, ᱟᱹᱰᱤ ᱟᱱᱟᱴ ᱨᱮ ᱦᱤᱡᱩᱜᱼᱟ᱾ ᱦᱚᱞᱟᱱᱟᱜ ᱢᱤᱫᱴᱮᱡ ᱯᱮᱯᱟᱨ ᱠᱟᱴᱤᱝ ᱤᱧ ᱧᱮᱞ ᱠᱮᱜᱼᱟ, ᱡᱷᱟᱲᱠᱷᱚᱸᱰ ᱨᱮᱱᱟᱜ ᱠᱟᱱᱟ᱾ ᱥᱚᱝᱠᱚᱨ ᱟᱪᱟᱨᱭᱚ ᱞᱟᱹᱭᱮᱜᱼᱟ ᱡᱮ ᱱᱚᱰᱮ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱱᱩᱠᱩ ᱫᱚ ᱦᱤᱱᱫᱩ ᱠᱟᱱᱟ ᱠᱚ᱾ ᱛᱤᱦᱤᱧ ᱱᱚᱣᱟ ᱧᱮᱞ ᱨᱮᱱᱟᱜ ᱢᱮᱱᱟᱜ ᱟᱠᱟᱫ ᱡᱮ ᱱᱚᱣᱟ ᱤᱫᱤ ᱠᱟᱛᱮᱱ ᱟᱵᱚ ᱛᱤᱱᱟᱹᱜ ᱦᱚᱲᱟᱜ ᱵᱚ ᱱᱚᱣᱟ ᱨᱮᱵᱚ ᱨᱚᱲᱮᱜᱼᱟ ᱥᱮ ᱚᱱᱟ ᱵᱚ ᱠᱚᱵᱷᱟᱨᱮᱜᱼᱟ ᱦᱟᱸᱜ᱾ ᱱᱚᱣᱟ ᱵᱤᱨᱩᱫᱽ ᱨᱮ ᱛᱤᱱᱟᱹᱜ ᱦᱚᱲ ᱵᱚ ᱨᱚᱲ ᱞᱟᱹᱜᱤᱫᱚᱜ ᱠᱟᱱᱟ ᱡᱮ ᱟᱹᱫᱤᱵᱟᱹᱥᱤ ᱫᱚ ᱟᱞᱮ ᱫᱚ ᱥᱟᱱᱛᱟᱲ ᱵᱟᱝ ᱠᱟᱱᱟᱞᱮ, ᱢᱟᱱᱮ, ᱟᱹᱫᱤᱵᱟᱹᱥᱤ ᱵᱟᱝ ᱠᱟᱱᱟ, ᱟᱹᱫᱤᱵᱟᱹᱥᱤ ᱫᱚ ᱦᱤᱱᱫᱩ ᱵᱟᱝ ᱠᱟᱱᱟ ᱠᱚ, ᱥᱟᱱᱛᱟᱲ ᱦᱤᱱᱫᱩ ᱵᱟᱝ ᱠᱟᱱᱟ ᱠᱚ, ᱱᱚᱣᱟ ᱤᱫᱤ ᱠᱟᱛᱮ ᱪᱮᱫ ᱟᱵᱚ ᱡᱟᱸᱜᱮ ᱫᱟᱨᱟᱢ ᱞᱟᱦᱟ ᱥᱮᱱᱟᱜ ᱠᱟᱹᱢᱤ ᱦᱚᱨᱟ ᱪᱮᱫ ᱢᱮᱱᱟᱜᱼᱟ, ᱱᱚᱣᱟ ᱜᱮ ᱧᱮᱞ ᱢᱮ ᱱᱤᱛᱚᱜ᱾ ᱮᱠᱟᱞ ᱜᱚᱝᱠᱮ, ᱮᱠᱟᱞ, ᱮᱠᱟᱞ᱾ ᱮᱱᱠᱷᱟᱱ ᱢᱩᱪᱟᱹᱫ ᱨᱮ ᱛᱮᱦᱮᱧ ᱡᱟᱦᱟᱸ ᱞᱮᱠᱟ ᱦᱟᱸᱜ ᱱᱩᱠᱩ ᱦᱤᱱᱫᱩ ᱚᱨᱥᱚᱝ ᱨᱮᱠᱚ ᱵᱚᱞᱚ ᱟᱠᱟᱱᱟ ᱠᱚ ᱦᱟᱸᱜ, ᱡᱟᱦᱟᱸ ᱞᱮᱠᱟ ᱱᱩᱠᱩ ᱠᱚ ᱠᱷᱟᱹᱛᱤᱨ ᱜᱮ ᱡᱩᱫᱤ ᱛᱟᱭᱚᱢ ᱫᱟᱨᱟᱢ ᱟᱵᱚ ᱦᱤᱱᱫᱩ ᱨᱮᱠᱚ ᱥᱮᱞᱮᱫ ᱵᱚᱱᱟ, ᱮᱱᱠᱷᱟᱱ ᱱᱩᱠᱩ ᱠᱚ ᱠᱷᱟᱹᱛᱤᱨ ᱛᱮ ᱪᱮᱫ ᱢᱮᱥᱮᱡᱽ ᱵᱤᱱ ᱮᱢᱟ ᱢᱩᱪᱟᱹᱫ ᱨᱮ? ᱱᱤᱭᱟᱹ ᱜᱤᱧ ᱢᱮᱱᱟ, ᱟᱯᱱᱟᱨᱟᱜ ᱫᱚ ᱟᱯᱱᱟᱨ ᱞᱮᱠᱟᱜᱮ, ᱟᱨ ᱟᱯᱱᱟᱨᱟᱜ ᱡᱩᱫᱤ ᱛᱤᱦᱤᱧ ᱵᱟᱝ ᱥᱚᱱᱛᱚᱨᱚᱜ ᱠᱟᱱᱟ, ᱛᱚ ᱟᱢ ᱥᱟᱝᱵᱤᱫᱷᱟᱱᱤᱠ ᱞᱮᱠᱟᱛᱮ ᱮᱠᱟᱞ ᱦᱟᱱᱟ ᱨᱮ ᱵᱚᱞᱚᱜ ᱠᱷᱚᱱ ᱚᱠᱚᱭ ᱦᱚᱸ ᱵᱟᱭ ᱵᱟᱧᱪᱟᱣ ᱫᱟᱲᱮᱭᱟᱢᱟ᱾ ᱛᱤᱦᱤᱧ ᱟᱢ ᱥᱟᱱᱛᱟᱲ ᱢᱮᱱᱟᱢᱟ, ᱟᱨ ᱩᱱᱠᱩᱣᱟᱜ ᱟᱹᱨᱤᱪᱟᱹᱞᱤ ᱢᱤᱫᱴᱮᱱ ᱱᱚᱰᱮ ᱦᱩᱰᱤᱧ ᱞᱮᱠᱟ ᱞᱟᱹᱭ ᱜᱟᱱᱚᱜᱼᱟ, ᱡᱟᱦᱟᱸ ᱞᱮᱠᱟ ᱠᱩᱲᱢᱤ ᱠᱚᱣᱟᱜ ᱚᱵᱚᱥᱛᱷᱟ ᱦᱩᱭ ᱟᱠᱟᱱᱟ ᱢᱤᱫ ᱠᱟᱛᱷᱟ ᱨᱮ, ᱚᱱᱠᱟ ᱜᱮ ᱟᱵᱚ ᱠᱚᱣᱟᱜ ᱦᱚᱸ ᱦᱟᱞᱟᱛ ᱦᱩᱭᱩᱜᱼᱟ᱾ ᱩᱱᱨᱮ ᱟᱨ ᱡᱟᱦᱟᱸ ᱛᱤᱱᱟᱹᱜ ᱜᱮ ᱟᱢ ᱨᱟᱜᱽ ᱢᱮ, ᱨᱚᱫᱚᱱ ᱢᱮ, ᱦᱟᱱᱟ ᱢᱮᱱᱟᱜ ᱛᱤᱧ, ᱱᱚᱣᱟ ᱢᱮᱱᱟᱜ ᱛᱤᱧ, ᱦᱟᱱᱟ ᱜᱚᱨᱚᱵᱟᱜ, ᱱᱚᱣᱟ ᱜᱚᱨᱚᱵᱟᱜ ᱥᱟᱱᱛᱟᱲ ᱥᱩᱢᱩᱝ ᱞᱟᱹᱭ ᱨᱮ ᱟᱨ ᱠᱟᱛᱷᱟ ᱨᱮ ᱛᱟᱦᱮᱱᱟ, ᱟᱨ ᱢᱤᱭᱩᱡᱤᱭᱟᱢ ᱨᱮ ᱦᱟᱸᱜ ᱢᱤᱫ ᱫᱤᱱ ᱠᱚ ᱫᱚᱦᱚ ᱵᱚᱱᱟ ᱡᱮ ᱱᱩᱠᱩ ᱥᱟᱱᱛᱟᱲ ᱠᱚ ᱛᱟᱦᱮᱸ ᱞᱮᱱᱟ, ᱟᱹᱫᱤᱵᱟᱹᱥᱤ ᱢᱮᱱᱛᱮ ᱠᱚ ᱛᱟᱦᱮᱸ ᱞᱮᱱᱟ᱾ ᱵᱟᱥ ᱱᱤᱱᱟᱹᱜ ᱜᱮ ᱩᱯᱨᱩᱢ ᱛᱟᱦᱮᱱ ᱛᱟᱵᱚᱱᱟ᱾ ᱪᱚᱞᱚ ᱮᱱᱠᱷᱟᱱ ᱟᱭᱢᱟ ᱟᱭᱢᱟ ᱥᱟᱨᱦᱟᱣ ᱜᱚᱝᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ ᱥᱮ ᱛᱮᱦᱮᱧᱟᱜ ᱜᱟᱞᱢᱟᱨᱟᱣ ᱨᱮ ᱥᱮᱞᱮᱫ ᱞᱟᱹᱜᱤᱫ ᱛᱮ᱾ ᱟᱨᱦᱚᱸ ᱛᱟᱭᱚᱢ ᱫᱟᱨᱟᱢ ᱚᱵᱚᱥᱥᱳᱭ ᱵᱚᱱ ᱜᱟᱞᱢᱟᱨᱟᱣᱟ ᱦᱟᱸᱜ ᱱᱚᱣᱟ ᱠᱚ ᱤᱫᱤ ᱠᱟᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱚᱱᱟ ᱥᱟᱶᱛᱮ ᱟᱹᱵᱤᱱ ᱦᱚᱸ᱾ ᱟᱨ ᱧᱮᱧᱮᱞᱤᱭᱟᱹ ᱵᱚᱭᱦᱟ ᱢᱤᱥᱤ ᱠᱚ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾